ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱫᱚ ᱵᱷᱟᱜᱮ ᱵᱟᱹᱱᱩᱜ ᱞᱮᱭᱟ, ᱠᱟᱨᱚᱱ ᱫᱚ ᱵᱟᱵᱟᱭ ᱢᱟᱸᱫᱟᱜ ᱠᱟᱱ ᱛᱟᱞᱮᱭᱟ᱾ ᱟᱨᱦᱚᱸ ᱢᱟᱸᱫᱟ ᱡᱚᱴᱟᱣ ᱟᱠᱟᱫᱮᱭᱟ ᱦᱚᱞᱟ ᱢᱟᱸᱫᱷᱮᱨ ᱠᱷᱚᱱ᱾ ᱛᱚ ᱰᱟᱠᱛᱟᱨ ᱴᱷᱮᱱ ᱞᱮ ᱤᱫᱤ ᱞᱮᱫᱮᱭᱟ᱾ ᱪᱟᱞᱟᱣ ᱞᱮᱱᱟᱞᱮ ᱤᱧ ᱵᱟᱵᱟ ᱛᱟᱹᱞᱤᱧ᱾ ᱱᱮᱜᱼᱮ ᱱᱤᱛᱚᱜ ᱡᱷᱚᱛᱚ ᱦᱚᱲ ᱜᱮᱞᱮ ᱫᱚᱠᱟᱱᱟ, ᱤᱧ ᱵᱟᱵᱟ, ᱤᱧ ᱟᱨ ᱵᱟᱵᱟ ᱞᱮ ᱫᱚᱠᱟᱱᱟ᱾ ᱢᱟᱸᱫᱟ ᱞᱮᱱᱠᱷᱟᱱ ᱞᱤᱧ ᱵᱟᱵᱟ ᱛᱟᱹᱞᱤᱧ ᱥᱮ ᱟᱹᱞᱤᱧ ᱢᱤᱫ ᱥᱟᱶ ᱛᱮᱜᱮᱞᱤᱧ ᱢᱟᱸᱫᱟᱜ ᱜᱮᱭᱟ ᱵᱮᱥᱤ᱾ ᱯᱟᱹᱭᱞᱟᱹ ᱤᱧ ᱫᱚ ᱵᱟᱹᱧ ᱢᱟᱸᱫᱟᱜᱼᱟ, ᱯᱟᱹᱭᱞᱟᱹ ᱵᱟᱵᱟᱭ ᱢᱟᱸᱫᱟᱜᱼᱟ, ᱫᱤᱭᱮ ᱤᱧᱤᱧ ᱢᱟᱸᱫᱟᱜᱼᱟ᱾ ᱨᱚᱲ ᱟᱸᱡᱚᱢ ᱛᱮᱯᱮ ᱵᱩᱡᱽ ᱫᱟ ᱤᱧᱤᱧ ᱢᱟᱸᱫᱟᱜ ᱠᱟᱱᱟ᱾ ᱱᱚᱣᱟ ᱫᱚ ᱯᱚᱨᱮᱛᱮ ᱡᱚᱠᱷᱚᱱᱤᱧ ᱮᱰᱤᱴ ᱫᱟ ᱩᱱᱤᱧ ᱧᱮᱞ ᱫᱟ, ᱢᱟᱱᱮ ᱤᱧ ᱦᱚᱸ ᱩᱱᱫᱩᱧ ᱢᱟᱸᱫᱟ ᱴᱷᱤᱠ ᱠᱟᱱᱟ᱾ ᱤᱧ ᱦᱚᱸ ᱯᱮ ᱯᱩᱱ ᱫᱷᱟᱣ ᱤᱧ ᱧᱮᱞ ᱠᱮᱫᱟ, ᱵᱟᱝᱟ ᱢᱟᱸᱫᱟ ᱞᱮᱱᱠᱷᱟᱱ ᱜᱮ ᱤᱧᱤᱧ ᱢᱟᱸᱫᱟᱜ ᱠᱟᱱᱟ᱾ ᱛᱟᱦᱚᱞᱮ ᱡᱩᱫᱤ ᱤᱧ ᱞᱟᱦᱟᱧ ᱢᱟᱸᱫᱟ ᱠᱚᱜᱼᱟ, ᱦᱚᱭᱛᱳ ᱤᱧ ᱨᱟᱱᱤᱧ ᱡᱚᱢ ᱠᱮᱭᱟ ᱟᱨᱤᱧ ᱴᱷᱤᱠ ᱠᱚᱜᱼᱟ ᱞᱟᱦᱟᱛᱮ, ᱮᱸᱰᱮᱠᱷᱟᱱ ᱵᱟᱵᱟ ᱢᱟᱱᱮ ᱢᱟᱸᱫᱟ ᱨᱮᱱᱟᱜ ᱪᱟᱱᱥ ᱩᱱᱟᱹᱜ ᱵᱟᱝ ᱛᱟᱦᱮᱸ ᱠᱚᱜᱼᱟ᱾ ᱟᱨ ᱯᱟᱹᱭᱞᱟᱹ ᱵᱟᱵᱟᱭ ᱢᱟᱸᱫᱟᱜ ᱠᱟᱱᱟ, ᱫᱤᱭᱮ ᱤᱧᱤᱧ ᱢᱟᱸᱫᱟᱜ ᱠᱟᱱᱟ᱾ ᱫᱤᱭᱮ ᱟᱨᱦᱚᱸ ᱵᱟᱵᱟ ᱵᱮᱥᱤ ᱢᱟᱸᱫᱟᱜ ᱠᱟᱱᱟᱭ, ᱳᱭ ᱠᱚᱨᱮ ᱜᱮ ᱤᱧ ᱵᱟᱝ ᱴᱷᱤᱠ ᱞᱮᱱᱠᱷᱟᱱ ᱛᱚ ᱟᱡ ᱵᱟᱭ ᱴᱷᱤᱠᱚᱜᱼᱟ᱾ ᱨᱟᱱ ᱫᱚ ᱵᱟᱱᱟ ᱦᱚᱲ ᱜᱮᱞᱤᱧ ᱟᱹᱜᱩ ᱠᱟᱭᱱᱤᱜᱼᱟ᱾ ᱱᱚᱜᱼᱚᱭ ᱱᱤᱛᱚᱜ ᱵᱟᱵᱟᱧ ᱡᱟᱹᱯᱤᱫ ᱠᱮᱫᱮᱭᱟ᱾ ᱛᱩᱯᱩ ᱫᱚ ᱵᱟᱹᱧ ᱛᱩᱯᱩ ᱠᱟᱫᱮᱭᱟ, ᱥᱩᱱᱩᱢ ᱠᱚᱧ ᱚᱡᱚᱜ ᱥᱟᱯᱷᱟ ᱠᱟᱫᱮᱭᱟ ᱡᱷᱚᱛᱚ ᱜᱮ, ᱟᱨᱮ ᱡᱟᱹᱯᱤᱫ ᱫᱟ ᱱᱤᱛᱚᱜ ᱫᱚ᱾ ᱟᱨ ᱪᱷᱳᱴᱳ ᱢᱚᱥᱟᱨᱤ ᱵᱟᱹᱱᱩᱜ ᱛᱟᱭᱟ ᱦᱚᱪᱪᱷᱮ, ᱳᱭ ᱡᱚᱱᱱᱚ ᱵᱚᱲᱚ ᱢᱚᱥᱟᱨᱤ ᱜᱮ ᱥᱟᱨᱟᱫᱤᱱ ᱞᱤᱧ ᱠᱷᱟᱴᱟᱣ ᱠᱟᱜᱼᱟ᱾ ᱪᱷᱳᱴᱳ ᱢᱚᱥᱟᱨᱤ ᱪᱷᱳᱴᱳ ᱠᱟᱱ ᱛᱟᱭᱟ, ᱫᱤᱭᱮ ᱟᱫᱚ ᱵᱟᱞᱮ ᱦᱟᱛᱟᱣ ᱠᱟᱭ ᱫᱮᱭᱟ᱾ ᱟᱫᱚ ᱵᱚᱲᱚᱜ ᱠᱟᱱᱟ, ᱟᱫᱚ ᱵᱟᱝ ᱦᱟᱛᱟᱣ ᱨᱮᱦᱚᱸ ᱜᱟᱱᱚᱜᱼᱟ, ᱳᱭ ᱡᱚᱱᱱᱚ ᱟᱫᱚ ᱵᱟᱞᱮ ᱦᱟᱛᱟᱣᱟ ᱟᱨᱠᱤ᱾ ᱳᱭ ᱡᱚᱱᱱᱚ ᱵᱚᱲᱚ ᱢᱚᱥᱟᱨᱤ ᱜᱮᱞᱤᱧ ᱠᱷᱟᱴᱟᱣᱟ᱾ ᱟᱨ ᱫᱚᱢᱮ ᱨᱚᱠᱚᱢ ᱰᱤᱥᱴᱟᱵ ᱮ ᱠᱟᱱᱟ, ᱳᱭ ᱡᱚᱱᱱᱚ ᱦᱚᱪᱪᱷᱮ ᱵᱚᱲᱚ ᱢᱚᱥᱟᱨᱤ ᱜᱮᱞᱤᱧ ᱠᱷᱟᱴᱟᱣ ᱠᱟᱜᱼᱟ᱾ ᱟᱨ ᱱᱮᱛᱟᱨ ᱫᱚ ᱩᱞ ᱵᱮᱞᱮ ᱠᱟᱱᱟ, ᱵᱟᱲᱟᱭᱟᱯᱮ, ᱩᱞ ᱵᱮᱞᱮ ᱠᱷᱟᱱ ᱜᱮ ᱫᱚᱢᱮ ᱨᱚ ᱠᱚ ᱦᱤᱡᱩᱜᱼᱟ᱾ ᱳᱭ ᱡᱚᱱᱱᱚ ᱥᱟᱨᱟᱫᱤᱱ ᱜᱮ ᱢᱚᱥᱟᱨᱤ ᱞᱤᱧ ᱠᱷᱟᱴᱟᱣ ᱠᱟᱜᱼᱟ᱾ ᱟᱨ ᱜᱤᱫᱽᱨᱟᱹ ᱫᱚ ᱥᱟᱨᱟᱫᱤᱱ ᱜᱮ ᱢᱚᱥᱟᱨᱤ ᱠᱷᱟᱴᱟᱣ ᱜᱮ ᱵᱷᱟᱜᱮᱭᱟ, ᱛᱟᱛᱮ ᱵᱚᱲᱚ ᱢᱚᱥᱟᱨᱤ ᱦᱳᱠ ᱟᱨ ᱪᱷᱳᱴᱳ ᱢᱚᱥᱟᱨᱤ ᱦᱳᱠ, ᱡᱟᱦᱟᱱ ᱢᱚᱥᱟᱨᱤ ᱨᱮᱜᱮ ᱠᱷᱟᱴᱟᱣ ᱵᱷᱟᱜᱮᱭᱟ᱾ ᱟᱨᱤᱧ ᱮᱣᱮᱨᱮ ᱠᱟᱱᱟ ᱟᱨᱠᱤ ᱛᱤ ᱛᱮ ᱦᱚᱸᱜᱼᱚ ᱱᱚᱝᱠᱟ, ᱠᱟᱨᱚᱱ ᱫᱚ ᱦᱚᱪᱪᱷᱮ ᱨᱚ ᱛᱚᱯᱮ ᱵᱩᱡᱮᱫ ᱜᱮᱭᱟ, ᱚᱲᱟᱜ ᱨᱮ ᱩᱞ ᱵᱮᱞᱮ ᱢᱮᱱᱟᱜᱼᱟ, ᱥᱟᱨᱟᱫᱤᱱ ᱨᱚ ᱠᱚ ᱦᱤᱡᱩᱜᱼᱟ᱾ ᱱᱮᱛᱟᱨ ᱫᱚ ᱩᱫᱽᱜᱟᱹᱨ ᱫᱤᱱ ᱛᱚ, ᱥᱟᱨᱟᱫᱤᱱ ᱨᱚ ᱠᱚ ᱦᱤᱡᱩᱜᱼᱟ, ᱨᱮᱭᱟᱲ ᱡᱟᱞᱟ ᱚᱲᱟᱜ ᱜᱮᱠᱚ ᱵᱚᱞᱚᱱᱟ᱾ ᱢᱚᱥᱟᱨᱤ ᱫᱚ ᱟᱹᱣᱨᱤᱧ ᱠᱷᱟᱴᱟᱣᱟ, ᱠᱷᱟᱴᱟᱣᱟᱹᱧ᱾ ᱱᱚᱜᱼᱚᱭ ᱤᱧ ᱦᱚᱸ ᱛᱩᱯᱩ ᱠᱟᱹᱱᱟᱹᱧ, ᱟᱨ ᱵᱟᱵᱟ ᱦᱚᱸᱧ ᱡᱚᱜ ᱥᱟᱯᱷᱟ ᱠᱮᱫᱮᱭᱟ ᱟᱨᱠᱤ, ᱥᱩᱱᱩᱢ ᱠᱚᱧ ᱡᱚᱜ ᱥᱟᱯᱷᱟ ᱟᱫᱮᱭᱟ, ᱠᱟᱹᱴᱤᱡ ᱫᱟᱠᱟᱧ ᱡᱚᱢ ᱦᱚᱪᱚ ᱠᱮᱫᱮᱭᱟ᱾ ᱵᱮᱥᱤ ᱫᱟᱠᱟ ᱵᱟᱭ ᱡᱚᱢ ᱠᱟᱫᱟ, ᱠᱚᱢ ᱧᱚᱜ ᱮ ᱡᱚᱢ ᱠᱮᱫᱟ ᱛᱮᱦᱮᱧ ᱫᱚ ᱟᱨᱠᱤ᱾ ᱢᱟᱱᱮ ᱰᱷᱮᱨ ᱛᱚ ᱵᱟᱭ ᱡᱚᱢ ᱫᱟᱲᱮᱭᱟᱜᱼᱟ, ᱡᱟᱜᱮ ᱟᱭᱟᱜ ᱯᱚᱨᱤᱢᱟᱱ ᱢᱚᱛᱚᱭ ᱡᱚᱢᱟ᱾ ᱛᱮᱦᱮᱧ ᱫᱚ ᱛᱟᱨ ᱛᱷᱮᱠᱮ ᱠᱚᱢᱮ ᱡᱚᱢ ᱠᱟᱫᱟ᱾ ᱢᱟᱸᱫᱟ ᱛᱮ ᱟᱹᱲᱤᱥ ᱜᱮ ᱵᱩᱡᱽ ᱫᱟᱭ᱾ ᱵᱟᱵᱟ ᱫᱤᱱ ᱜᱮ ᱢᱟᱸᱫᱟ ᱛᱟᱞᱮᱭᱟᱭ, ᱢᱟᱸᱫᱟ ᱛᱮ ᱡᱳᱨ ᱜᱮᱭᱟᱭ᱾ ᱪᱤᱱᱛᱟᱹ ᱜᱤᱧ ᱵᱩᱡᱟ ᱱᱚᱝᱠᱟ ᱢᱟᱸᱫᱟ, ᱟᱨ ᱱᱩᱱᱟᱹᱜ ᱦᱚᱯᱚᱱ ᱜᱮᱭᱟᱭ, ᱢᱩ ᱠᱚ ᱡᱩᱵᱩᱜᱼᱟ, ᱪᱤᱠᱟᱹᱜᱼᱟ, ᱮᱠᱫᱚᱢ ᱠᱷᱳᱜ ᱜᱚᱫᱟᱭ, ᱩᱞᱟᱹᱣ ᱜᱚᱫᱟᱭ, ᱢᱤᱫ ᱜᱷᱟᱹᱲᱤ ᱛᱮ ᱥᱚᱨᱵᱚᱱᱟᱥ᱾ ᱩᱱᱟᱹᱜ ᱪᱮᱦᱨᱟ ᱜᱤᱫᱽᱨᱟᱹ ᱢᱟᱸᱫᱟᱭ ᱥᱟᱨᱟᱫᱤᱱ ᱮᱠᱫᱚᱢ᱾ ᱟᱨ ᱛᱮᱦᱮᱧ ᱫᱚ ᱨᱤᱢᱤᱞ ᱨᱤᱢᱤᱞ ᱟᱠᱟᱫᱟᱭ᱾ ᱟᱨ ᱦᱚᱪᱪᱷᱮ ᱧᱤᱫᱟᱹ ᱫᱚ ᱫᱚᱢᱮ ᱫᱚ ᱵᱟᱭ ᱜᱳᱞ ᱟᱠᱟᱫᱟ, ᱳᱭ 3ᱴᱟ ᱵᱟᱡᱟᱜ ᱠᱟᱱᱟ ᱚᱱᱠᱟ ᱡᱟᱹᱱᱤᱡ ᱵᱮᱨᱮᱫ ᱟᱠᱟᱱᱟ᱾ ᱩᱱ ᱠᱟᱹᱴᱤᱡ ᱠᱷᱚᱥ ᱠᱷᱚᱥᱮ ᱵᱩᱡᱷᱟᱹᱣᱮᱫ ᱛᱮ ᱢᱚᱱᱮ ᱦᱚᱭ ᱦᱚᱴᱚᱜ ᱠᱚ, ᱢᱩ ᱠᱚ ᱡᱟᱹᱱᱤᱡ ᱡᱩᱵᱟᱹ ᱡᱩᱵᱟᱹ ᱵᱩᱡᱷᱟᱹᱣᱮᱫ ᱛᱟᱭ ᱛᱟᱦᱮᱸᱫ, ᱠᱟᱹᱴᱤᱡ ᱮ ᱨᱟᱜᱮᱫ ᱛᱟᱦᱮᱸᱫ 3ᱴᱟ, ᱚᱱᱠᱟ 3ᱴᱟ, 3:30ᱴᱟ, ᱢᱟᱱᱮ ᱵᱷᱳᱨ ᱛᱮ᱾ ᱧᱤᱫᱟᱹ ᱫᱚ ᱦᱚᱪᱪᱷᱮ ᱡᱟᱹᱯᱤᱫ ᱠᱮᱫᱟᱭ ᱴᱷᱤᱠ ᱜᱮ, ᱟᱨ ᱥᱮᱛᱟᱜ ᱵᱮᱲᱟ ᱟᱹᱲᱤᱥ ᱜᱮ ᱵᱩᱡᱷᱟᱹᱣᱮᱫ ᱛᱟᱦᱮᱸᱫ᱾ ᱧᱮᱞᱛᱮ ᱫᱟᱭᱟ ᱜᱮᱢ ᱧᱮᱞᱮᱭᱟ, ᱦᱚᱯᱚᱱ ᱦᱚᱯᱚᱱ ᱜᱤᱫᱽᱨᱟᱹ᱾ ᱳᱭ ᱡᱚᱱᱱᱚ ᱟᱫᱚ ᱰᱟᱠᱛᱟᱨ ᱴᱷᱮᱡ ᱵᱟᱝ ᱤᱫᱤ ᱞᱮᱠᱷᱟᱱ ᱛᱚ ᱵᱟᱝ ᱜᱟᱱᱚᱜᱼᱟ, ᱤᱫᱤ ᱜᱮ ᱦᱩᱭᱩᱜᱼᱟ᱾ ᱛᱮᱦᱮᱧ ᱱᱟᱜ ᱠᱷᱟᱱ ᱪᱮᱫ ᱞᱮᱠᱟᱭ ᱥᱩᱥᱛᱷᱚᱜ ᱠᱟᱱᱟ᱾ ᱦᱮᱡ ᱠᱟᱛᱮ ᱢᱤᱫ ᱫᱷᱟᱣ ᱨᱟᱱᱤᱧ ᱡᱚᱢ ᱦᱚᱪᱚ ᱠᱟᱫᱮᱭᱟ, ᱰᱟᱠᱛᱟᱨ ᱴᱷᱮᱡ ᱪᱟᱞᱟᱣ ᱠᱟᱛᱮ ᱦᱮᱡ ᱠᱟᱛᱮ ᱢᱤᱫ ᱫᱷᱟᱣ᱾ ᱟᱨ ᱱᱤᱛᱚᱜ ᱟᱨ 1 ᱜᱷᱚᱱᱴᱟ ᱯᱚᱨᱮᱧ ᱡᱚᱢ ᱦᱚᱪᱚᱭᱮᱭᱟ᱾ ᱪᱮᱫ ᱞᱮᱠᱟᱭ ᱥᱩᱥᱛᱷᱚᱜ ᱠᱟᱱᱟ᱾ ᱠᱟᱹᱴᱤᱡ ᱫᱚ ᱥᱩᱵᱤᱫᱷᱟᱜᱼᱟ ᱦᱚᱭᱛᱳ ᱮᱱᱟᱱ ᱠᱚ ᱠᱷᱚᱱ ᱫᱚ᱾ ᱱᱤᱭᱟᱹ ᱵᱷᱤᱰᱤᱭᱳ ᱫᱚ ᱵᱟᱨ ᱥᱤᱧ ᱯᱚᱨᱮᱱᱟᱜ ᱵᱷᱤᱰᱤᱭᱳ ᱠᱟᱱᱟ᱾ ᱠᱟᱹᱴᱤᱡ ᱵᱷᱟᱜᱮ ᱧᱚᱜ ᱠᱟᱱᱟ ᱵᱟᱵᱟ, ᱳᱭ ᱡᱚᱱᱱᱚ ᱠᱷᱮᱞ ᱠᱟᱱᱟᱭ ᱫᱚᱢᱮ᱾ ᱚᱛ ᱨᱮ, ᱚᱛ ᱨᱮ, ᱚᱛ ᱨᱮ ᱜᱤᱛᱤᱡ ᱮᱱ ᱫᱚᱢ᱾ ᱟᱢᱟᱜ ᱵᱤᱪᱷᱱᱟᱹ ᱦᱟᱱᱮ ᱦᱟᱸᱰᱮ ᱛᱟᱢ ᱵᱤᱪᱷᱱᱟᱹ᱾ ᱪᱚ, ᱯᱟᱝᱠᱷᱟ ᱪᱤᱠᱟᱹᱭᱮᱫᱟᱭ? ᱧᱩᱛ ᱜᱮ ᱧᱮᱞᱚᱜ ᱠᱟᱱᱟ ᱦᱮᱸ ᱪᱮ? ᱧᱩᱛ ᱜᱮ ᱧᱮᱞᱚᱜ ᱠᱟᱱᱟ᱾ ᱟᱢ ᱫᱚ ᱧᱩᱛ ᱜᱮ ᱧᱮᱞᱚᱜ ᱠᱟᱱ ᱫᱚᱢ᱾ ᱨᱩᱣᱟᱹ ᱵᱷᱟᱜᱮ ᱠᱟᱱᱟᱢ? ᱞᱟᱦᱟ ᱠᱷᱚᱱ ᱠᱟᱹᱴᱤᱡ ᱵᱷᱟᱜᱮ ᱠᱟᱱᱟᱢ, ᱦᱮᱸ ᱵᱟᱝ? ᱚᱛ ᱨᱮ ᱛᱟᱢ ᱵᱚᱦᱚᱜ, ᱪᱚᱞᱚ ᱚᱱᱛᱮ ᱢᱮᱜᱮ᱾ ᱞᱟᱦᱟ ᱠᱷᱚᱱ ᱫᱚ ᱠᱟᱹᱡ ᱮ ᱵᱷᱟᱜᱮ ᱧᱚᱜ ᱟᱠᱟᱱᱟ, ᱳᱭ ᱡᱚᱱᱱᱚ ᱫᱚᱢᱮ ᱠᱷᱮᱞ ᱠᱟᱱᱟᱭ᱾ ᱦᱟᱱᱮ ᱩᱱ ᱥᱚᱢᱚᱭ ᱫᱚ ᱫᱚᱢᱮ ᱤᱭᱟᱹᱜ ᱠᱟᱱ ᱛᱟᱦᱮᱸᱫ ᱟᱨᱠᱤ, ᱟᱹᱲᱤᱥ ᱜᱮ ᱵᱩᱡᱷᱟᱹᱣ ᱠᱮᱫ ᱛᱟᱦᱮᱸᱫ᱾ ᱠᱷᱮᱞ ᱦᱚᱸ ᱵᱟᱭ ᱠᱷᱮᱞᱮᱫ ᱛᱟᱦᱮᱸᱫ, ᱪᱮᱫ ᱦᱚᱸ ᱵᱟᱝ, ᱥᱩᱫᱷᱩ ᱨᱟᱜᱮᱫ ᱛᱟᱦᱮᱸᱫ ᱟᱨ ᱦᱮᱢ ᱠᱚᱜ ᱠᱟᱱ ᱛᱟᱦᱮᱸᱫ᱾ ᱪᱮᱫ ᱞᱮᱠᱟᱭ ᱡᱚᱢ, ᱡᱟᱸᱜᱟ ᱟᱬᱜᱚᱭ ᱛᱟᱢ, ᱡᱟᱸᱜᱟ ᱫᱚᱢᱮ ᱢᱚᱪᱟ ᱴᱷᱮᱱ ᱤᱫᱤᱭ ᱛᱟᱭᱟ᱾ ᱯᱟᱝᱠᱷᱟ ᱪᱮᱫ ᱞᱮᱠᱟᱭ ᱡᱚᱢ ᱫᱟ? ᱛᱚᱢᱮ, ᱛᱚᱢᱮ᱾ ᱛᱮᱦᱮᱧ ᱫᱚ ᱱᱚᱰᱮ ᱜᱮ ᱵᱷᱤᱰᱤᱭᱳᱧ ᱢᱩᱪᱟᱹᱫ ᱫᱟ᱾ ᱦᱮᱸ, ᱢᱟᱪᱷᱟ ᱞᱟᱸᱫᱟ ᱢᱮ, ᱞᱟᱸᱫᱟ ᱢᱮ ᱢᱟᱪᱷᱮ᱾ ᱠᱷᱮᱨ ᱠᱷᱮᱨ ᱢᱮᱱᱟᱜ ᱛᱟᱢ ᱜᱮᱭᱟ ᱠᱟᱹᱴᱤᱡ ᱵᱟᱝ? ᱠᱷᱮᱨ ᱠᱷᱮᱨ ᱢᱮᱱᱟᱜ ᱛᱟᱢ ᱜᱮᱭᱟ ᱪᱷᱟᱱᱟ ᱠᱟᱹᱴᱤᱡ᱾